ᱡᱚᱦᱟᱨ ᱥᱟᱱᱟᱢ ᱜᱟᱛᱮ ᱠᱚ, ᱛᱮᱦᱮᱧ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱱᱚᱣᱟ ᱵᱷᱤᱰᱤᱭᱳ ᱧᱮᱞ ᱢᱟᱲᱟᱝ ᱨᱮ ᱱᱚᱣᱟ ᱪᱮᱱᱮᱞ ᱡᱟᱦᱟᱸᱭ ᱵᱟᱵᱚᱱ ᱥᱟᱵᱥᱠᱨᱟᱭᱤᱵ ᱠᱟᱫᱟ, ᱩᱱᱠᱩ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱫᱮᱞᱟ ᱛᱚᱵᱮ ᱥᱴᱟᱨᱴ ᱞᱮᱜᱮ᱾ ᱰᱤᱡᱮ ᱥᱚᱧᱡᱚᱭ᱾ ᱮ ᱜᱚ, ᱮ ᱜᱚ, ᱚᱠᱟᱭᱮᱱᱟᱢ? ᱱᱚᱛᱮ ᱦᱮᱡ ᱞᱮᱱ ᱢᱮᱥᱮ᱾ ᱪᱮᱫ ᱪᱤᱠᱟᱹᱭᱮᱱᱟ? ᱥᱮᱛᱟᱜ ᱯᱟᱭᱟᱨ ᱨᱮ ᱥᱮᱛᱟ ᱞᱮᱠᱟᱢ ᱵᱷᱮᱣ ᱵᱷᱮᱣᱚᱜ ᱠᱟᱱᱟ᱾ ᱵᱷᱮᱣ ᱵᱷᱮᱣ ᱫᱚ ᱵᱟᱝ, ᱛᱮᱦᱮᱧ ᱫᱚ ᱨᱩᱦᱱᱤ ᱯᱟᱛᱟ ᱠᱟᱱ ᱫᱚ᱾ ᱫᱩ ᱴᱷᱩᱢᱯᱩ ᱦᱟᱲᱟᱢᱟᱜ ᱚᱲᱟᱜ ᱪᱟᱞᱟᱜ ᱢᱮ, 2 ᱠᱤᱞᱳ ᱜᱟᱱ ᱥᱩᱠᱨᱤ ᱡᱤᱞ ᱠᱤᱨᱤᱧ ᱟᱹᱜᱩᱭ ᱢᱮ᱾ ᱛᱮᱦᱮᱧ ᱫᱚᱞᱟᱝ ᱯᱟᱛᱲᱟ ᱯᱤᱴᱷᱟᱹᱭᱟ᱾ ᱟᱪᱪᱷᱟᱢ ᱫᱤᱥᱟᱹ ᱟᱹᱫᱤᱧ᱾ ᱫᱮᱱ ᱛᱚᱵᱮ ᱢᱤᱫᱴᱤᱡ ᱵᱮᱜᱽ ᱤᱢᱟᱹᱧ ᱢᱮ ᱟᱨ ᱟᱢ ᱫᱚ ᱦᱚᱞᱚᱝ ᱠᱚ ᱞᱟᱹᱦᱩᱫ ᱦᱟᱛᱟᱲ ᱢᱮ᱾ ᱤᱧ ᱫᱚ ᱡᱤᱞ ᱟᱹᱜᱩᱧ ᱪᱟᱞᱟᱜ ᱠᱟᱱᱟ᱾ ᱦᱮᱸᱭᱟ ᱜᱩᱸᱰᱟᱹ, ᱱᱚᱣᱟ ᱞᱚᱠᱰᱟᱣᱩᱱ ᱨᱮ ᱯᱟᱛᱟ ᱞᱮᱠᱟ ᱦᱚᱸ ᱵᱟᱝ ᱟᱹᱭᱠᱟᱹᱜ ᱠᱟᱱ ᱫᱚᱭᱟ᱾ ᱦᱳᱭ ᱭᱟ ᱨᱩᱸᱰᱟᱹ, ᱥᱟᱹᱨᱤ ᱠᱟᱛᱷᱟ ᱜᱮᱢ ᱞᱟᱹᱭ ᱠᱮᱫᱟ᱾ ᱮᱠ ᱛᱚ ᱱᱚᱣᱟ ᱩᱫᱽᱜᱟᱹᱨ ᱟᱨ ᱥᱟᱶᱛᱮ ᱞᱚᱠᱰᱟᱣᱩᱱ᱾ ᱥᱟᱞᱟ ᱯᱟᱛᱟ ᱠᱚᱦᱚᱸ ᱯᱟᱛᱟ ᱞᱮᱠᱟ ᱵᱟᱝ ᱟᱹᱭᱠᱟᱹᱜ ᱠᱟᱱ ᱫᱚᱭᱟ᱾ ᱦᱮᱸ ᱭᱟ ᱴᱤᱨᱟᱹ ᱫᱟ, ᱟᱢ ᱫᱚ ᱚᱠᱟ ᱥᱮᱱ ᱮᱢ ᱢᱚᱦᱰᱟᱭᱮᱱᱟ? ᱮᱭᱟ ᱨᱩᱸᱰᱟᱹ ᱵᱟᱹᱵᱩ, ᱤᱧ ᱫᱚ ᱴᱷᱩᱢᱯᱩ ᱦᱟᱲᱟᱢᱟᱜ ᱚᱲᱟᱜ ᱥᱩᱠᱨᱤ ᱡᱤᱞ ᱟᱹᱜᱩᱧ ᱪᱟᱞᱟᱜ ᱠᱟᱱᱟ᱾ ᱦᱮᱸ ᱭᱟ ᱴᱤᱨᱟᱹ ᱫᱟ, ᱟᱢ ᱫᱚ ᱮᱠᱞᱟ ᱮᱠᱞᱟ ᱜᱮᱢ ᱡᱚᱢᱟ ᱥᱮ ᱪᱮᱫ? ᱟᱹᱞᱤᱧ ᱫᱚ ᱵᱟᱢ ᱮᱢᱟᱞᱤᱧᱟ? ᱪᱮᱫᱟᱜ ᱵᱟᱝ ᱭᱟ ᱜᱩᱸᱰᱟᱹ, ᱮᱢᱚᱜ ᱵᱟᱠᱷᱟᱱ ᱫᱚ᱾ ᱥᱮᱱᱚᱜ ᱟᱵᱮᱱ ᱥᱮ ᱥᱤᱸᱜᱟᱹᱲ ᱵᱮᱲᱟ ᱥᱮᱱ, ᱥᱟᱶᱛᱮ ᱫᱩᱲᱩᱵ ᱠᱟᱛᱮ ᱵᱚᱱ ᱡᱚᱢᱟ᱾ ᱦᱳᱭ ᱭᱟ ᱴᱤᱨᱟᱹ ᱫᱟ, ᱮᱢᱚᱜ ᱠᱷᱟᱱ ᱫᱚᱞᱤᱧ ᱪᱟᱞᱟᱜ ᱜᱮᱭᱟ᱾ ᱮᱛᱮᱭᱟ ᱵᱟᱹᱵᱩ, ᱥᱮᱴᱮᱨ ᱮᱱᱟᱵᱮᱱ᱾ ᱟᱪᱪᱷᱟ, ᱫᱩᱲᱩᱵ ᱵᱮᱱ ᱛᱚᱵᱮ, ᱟᱵᱮᱱ ᱦᱤᱞᱤᱧ ᱦᱚᱦᱚᱣᱟᱭ ᱠᱟᱱᱟ᱾ ᱮ ᱜᱚᱢ ᱟᱸᱡᱚᱢᱮᱜᱼᱟ? ᱨᱩᱸᱰᱟᱹ ᱟᱨ ᱜᱩᱸᱰᱟᱹ ᱠᱤᱱ ᱦᱮᱡ ᱟᱠᱟᱱᱟ᱾ ᱫᱮᱥᱮ ᱫᱮᱥᱮ, ᱛᱟᱝ ᱦᱟᱺᱰᱤ ᱟᱨ ᱥᱩᱠᱨᱤ ᱡᱤᱞ ᱯᱤᱴᱷᱟᱹ ᱟᱹᱜᱩ ᱟᱹᱠᱤᱱ ᱢᱮ᱾ ᱛᱮᱦᱮᱧ ᱫᱚ ᱞᱟᱡ ᱠᱚ ᱪᱟᱜᱟᱲᱟᱜ ᱞᱮᱠᱟᱧ ᱡᱚᱢᱟ᱾ ᱤᱧ ᱦᱚᱸᱭᱟ ᱛᱮᱦᱮᱧ ᱫᱚ ᱞᱟᱡ ᱠᱚ ᱯᱚᱪᱚᱨᱚᱜ ᱞᱮᱠᱟᱧ ᱡᱚᱢᱟ᱾ ᱱᱚᱜᱼᱚᱭ ᱛᱟᱝ ᱦᱟᱺᱰᱤ ᱟᱨ ᱥᱩᱠᱨᱤ ᱡᱤᱞ ᱯᱤᱴᱷᱟᱹ ᱡᱚᱢ ᱦᱟᱛᱟᱲ ᱵᱮᱱ ᱦᱟᱸᱜ᱾ ᱟᱨᱦᱚᱸ ᱠᱚᱭᱤᱧ ᱵᱮᱱ ᱦᱳᱭ, ᱟᱞᱚᱵᱮᱱ ᱞᱟᱡᱟᱜᱼᱟ᱾ ᱢᱟ ᱛᱚᱵᱮ ᱦᱤᱞᱤ, ᱟᱹᱞᱤᱧ ᱫᱚᱞᱤᱧ ᱪᱟᱞᱟᱜ ᱠᱟᱱᱟ᱾ ᱦᱮᱸ ᱨᱩᱸᱰᱟᱹ ᱵᱟᱹᱵᱩ, ᱛᱮᱦᱮᱧ ᱫᱚ ᱛᱟᱦᱮᱸ ᱞᱮᱠᱷᱟᱱ ᱵᱟᱝ ᱜᱟᱱ ᱠᱚᱜ ᱛᱮ? ᱵᱟᱝᱟ ᱦᱤᱞᱤ, ᱚᱱᱠᱟᱱ ᱠᱟᱛᱷᱟ ᱫᱚ ᱵᱟᱝ ᱠᱟᱱᱟ᱾ ᱟᱹᱞᱤᱧ ᱨᱮᱱ ᱡᱚᱜᱟᱲ ᱠᱚ ᱦᱮᱱᱟᱜ ᱠᱚᱣᱟ ᱛᱚ, ᱩᱱᱠᱩ ᱠᱚ ᱟᱹᱲᱤᱥ ᱮᱢᱟᱱᱚᱜᱼᱟ᱾ ᱟᱪᱪᱷᱟ, ᱴᱷᱤᱠ ᱜᱮᱭᱟ, ᱫᱩ ᱛᱚᱵᱮ ᱪᱟᱞᱟᱜ ᱵᱮᱱ᱾ ᱱᱚᱝᱠᱟ ᱜᱮ ᱢᱟᱡᱷᱮ ᱢᱚᱫᱽᱫᱷᱮ ᱟᱞᱮ ᱚᱲᱟᱜ ᱛᱮᱵᱮᱱ ᱦᱤᱡᱩᱜᱼᱟ᱾ ᱢᱟ ᱭᱟ ᱜᱩᱸᱰᱟᱹ, ᱟᱴᱮᱫ ᱛᱟᱞᱟᱝ ᱢᱮ, ᱡᱟᱹᱯᱤᱫᱟᱞᱟᱝ ᱱᱤᱛᱚᱜ ᱫᱚ᱾ ᱮ ᱭᱟ ᱨᱩᱸᱰᱟᱹ, ᱤᱧᱟᱹᱜ ᱞᱟᱡ ᱫᱚ ᱜᱩᱲ ᱜᱩᱲᱩᱜ ᱠᱟᱱ ᱫᱚᱭᱟ᱾ ᱦᱳᱭ ᱭᱟ ᱨᱩᱸᱰᱟᱹ, ᱤᱧᱟᱹᱜ ᱞᱟᱡ ᱦᱚᱸ ᱜᱩᱲ ᱜᱩᱲᱩᱜ ᱠᱟᱱᱟ᱾ ᱫᱮ ᱥᱮ ᱫᱮ, ᱤᱧ ᱫᱚ ᱵᱟᱛᱷᱨᱩᱢ ᱥᱮᱱ ᱪᱟᱞᱟᱣ ᱦᱚᱪᱚᱧ ᱢᱮ᱾ ᱟᱢ ᱫᱚ ᱵᱟᱝ ᱭᱟ, ᱤᱧ ᱯᱟᱹᱦᱤᱞᱤᱧ ᱪᱟᱞᱟᱜᱼᱟ᱾ ᱫᱮ ᱢᱮᱭᱟ, ᱚᱪᱚᱜ ᱢᱮ, ᱤᱧ ᱯᱟᱹᱦᱤᱞᱤᱧ ᱪᱟᱞᱟᱜᱼᱟ᱾ ᱞᱟᱡ ᱠᱚᱜᱮ ᱠᱷᱟᱨᱟᱯ ᱪᱟᱵᱟᱭᱮᱱ ᱛᱤᱧᱟᱹ᱾ ᱟᱨᱚ ᱡᱟᱦᱟᱸ ᱛᱤᱥ ᱥᱩᱠᱨᱤ ᱡᱤᱞ ᱯᱤᱴᱷᱟᱹᱧ ᱡᱚᱢᱟ, ᱟᱨᱚ ᱵᱟᱹᱧ ᱡᱚᱢᱟᱭᱟ᱾ ᱮ ᱞᱟᱝᱴᱟ ᱜᱩᱸᱰᱟᱹ, ᱚᱰᱚᱠ ᱜᱚᱫᱚᱜ ᱢᱮᱥᱮ, ᱤᱧ ᱯᱟᱹᱨᱤ ᱪᱟᱞᱟᱣ ᱦᱚᱪᱚᱧ ᱢᱮ᱾ ᱥᱟᱞᱟ ᱵᱟᱠᱷᱟᱱ ᱯᱮᱱ ᱨᱮᱜᱤᱧ ᱪᱤᱰᱤᱨ ᱡᱚᱝᱚᱜᱼᱟ᱾ ᱮᱭᱟ, ᱟᱸᱡᱚᱢ ᱫᱟᱢ ᱥᱮ ᱵᱟᱝ ᱭᱟ? ᱞᱩᱛᱩᱨ ᱨᱮᱫᱚ ᱵᱚᱞᱚᱣᱟᱢ ᱠᱟᱱᱟ ᱥᱮ ᱵᱟᱝ? ᱚᱰᱚᱠ ᱜᱚᱫᱚᱜ ᱢᱮ ᱢᱮᱛᱟᱢ ᱠᱟᱹᱱᱟᱹᱧ᱾ ᱦᱟᱯᱮ ᱭᱟ ᱨᱩᱸᱰᱟᱹ, ᱟᱞᱚᱢ ᱜᱩᱞᱟ, ᱥᱩᱠ ᱛᱮ ᱫᱟᱜ ᱥᱮᱱ ᱦᱚᱪᱚᱣᱟᱹᱧ ᱢᱮ᱾ ᱥᱟᱞᱟ᱾